ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱵᱷᱤᱰᱤᱭᱳ ᱧᱮᱞ ᱞᱮᱠᱷᱟᱱ ᱱᱤᱦᱟᱹᱛᱤ ᱢᱤᱫᱴᱟᱝ ᱢᱚᱱᱮᱨᱮ ᱟᱹᱰᱤ ᱮᱴᱟᱜ ᱩᱭᱦᱟᱹᱨ ᱦᱤᱡᱩᱜᱼᱟ᱾ ᱢᱟᱱᱮ ᱱᱚᱝᱠᱟ ᱠᱚ ᱜᱚᱯᱚᱡᱚᱜ ᱠᱟᱱᱟ ᱫᱩᱞᱟᱹᱲ ᱠᱷᱟᱹᱛᱤᱨ, ᱟᱹᱰᱤ ᱢᱩᱥᱠᱤᱞ ᱵᱩᱡᱷᱟᱹᱜ ᱠᱟᱱᱟ᱾ ᱠᱤᱪᱷᱩ ᱫᱤᱱ ᱞᱟᱦᱟᱨᱮ ᱵᱟᱨᱭᱟ ᱵᱷᱤᱰᱤᱭᱳᱧ ᱟᱲᱟᱜ ᱞᱮᱜᱼᱟ, ᱟᱞᱮ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱟᱨᱤᱯᱟᱫᱟ ᱵᱟᱡᱟᱨ ᱥᱩᱨ ᱵᱟᱭᱜᱚᱱᱵᱟᱲᱤᱭᱟ ᱠᱚᱞᱮᱡᱽ ᱨᱮᱱᱟᱜ ᱢᱤᱫᱴᱟᱝ ᱠᱩᱲᱤ ᱠᱷᱟᱹᱛᱤᱨ, ᱢᱤᱫᱴᱟᱝ ᱥᱟᱱᱛᱟᱲ ᱠᱩᱲᱤ ᱠᱷᱟᱹᱛᱤᱨ ᱵᱟᱨᱭᱟ ᱪᱷᱟᱹᱛᱤᱠ ᱠᱚᱲᱟ ᱢᱟᱱᱮ ᱪᱷᱩᱨᱤ ᱠᱤᱱ ᱥᱚᱵᱚᱜ ᱞᱮᱱᱟ᱾ ᱢᱤᱫ ᱦᱚᱲ ᱜᱮ ᱦᱟᱸᱜ ᱟᱨ ᱢᱤᱫᱴᱟᱝ ᱮ ᱥᱚᱵᱚᱜ ᱟᱫᱮ ᱛᱟᱦᱮᱸᱫ᱾ ᱟᱨ ᱱᱚᱝᱠᱟᱭ ᱥᱚᱵᱚᱜ ᱟᱫᱮᱭᱟ ᱡᱮ ᱩᱱᱤ ᱯᱩᱨᱟᱹ ᱰᱟᱭᱨᱮᱠᱴ ᱠᱚᱴᱚᱠ ᱢᱮᱰᱤᱠᱮᱞ ᱮ ᱥᱮᱴᱮᱨ ᱮᱱᱟᱭ, ᱵᱟᱨᱤᱯᱟᱫᱟ ᱨᱮᱦᱚᱸ ᱵᱟᱭ ᱵᱮᱥ ᱞᱮᱱᱟ᱾ ᱦᱟᱸᱰᱮ ᱥᱮᱴᱮᱨ ᱟᱠᱟᱱᱟᱭ, ᱩᱱᱤ ᱜᱚᱡ ᱮᱱᱟᱭ, ᱵᱟᱧᱪᱟᱣ ᱮᱱᱟᱭ, ᱴᱷᱤᱠᱟᱹᱱᱟ ᱵᱟᱹᱱᱩᱜ ᱠᱟᱜᱼᱟ᱾ ᱥᱟᱱᱛᱟᱲ ᱠᱩᱲᱤ ᱠᱷᱟᱹᱛᱤᱨ, ᱢᱟᱱᱮ ᱫᱩᱞᱟᱹᱲ ᱠᱷᱟᱹᱛᱤᱨ᱾ ᱱᱚᱰᱮ ᱫᱚ ᱥᱟᱱᱛᱟᱲ ᱪᱷᱟᱹᱛᱤᱠᱟᱜ ᱠᱟᱛᱷᱟ ᱫᱚ ᱵᱟᱹᱧ ᱞᱟᱹᱭᱟ, ᱱᱚᱰᱮ ᱫᱚ ᱫᱩᱞᱟᱹᱲ ᱠᱷᱟᱹᱛᱤᱨ ᱢᱤᱫᱴᱟᱝ ᱠᱩᱲᱤ ᱵᱟᱨᱭᱟ ᱠᱚᱲᱟ᱾ ᱛᱚ ᱚᱱᱠᱟ ᱜᱮ ᱢᱤᱫᱴᱟᱝ ᱜᱷᱚᱴᱚᱱᱟ ᱥᱮᱴᱮᱨ ᱟᱠᱟᱱᱟ ᱡᱷᱟᱲᱠᱷᱚᱸᱰ ᱥᱮᱱ ᱠᱷᱚᱱ᱾ ᱚᱠᱟ ᱨᱮᱱᱟᱜ ᱜᱷᱚᱴᱚᱱᱟ, ᱚᱱᱟ ᱠᱚ ᱰᱤᱥᱠᱚᱥ ᱫᱚ ᱤᱢᱯᱚᱨᱴᱟᱱᱴ ᱫᱚ ᱵᱟᱝ ᱠᱟᱱᱟ᱾ ᱤᱢᱯᱚᱨᱴᱟᱱᱴ ᱫᱚ ᱱᱚᱣᱟ ᱠᱟᱱᱟ, ᱪᱮᱫ ᱜᱷᱚᱴᱚᱱᱟ ᱜᱷᱚᱴᱟᱣ ᱟᱠᱟᱱᱟ ᱟᱨ ᱤᱧ ᱵᱷᱤᱰᱤᱭᱳ ᱵᱮᱱᱟᱣ ᱠᱟᱛᱮ ᱪᱮᱫ ᱥᱚᱱᱫᱮᱥ ᱮᱢ ᱥᱟᱱᱟᱧ ᱠᱟᱱᱟ ᱫᱤᱥᱚᱢ ᱦᱚᱲ᱾ ᱡᱷᱟᱲᱠᱷᱚᱸᱰ ᱡᱟᱢᱥᱮᱫᱽᱯᱩᱨ ᱥᱮᱫᱟᱜ ᱠᱟᱱᱟ᱾ ᱟᱹᱰᱤᱜᱟᱱ ᱦᱚᱲ ᱤᱧᱟᱹᱜ ᱦᱳᱣᱟᱴᱥᱚᱯ ᱨᱮᱠᱚ ᱵᱷᱮᱡᱟ ᱟᱹᱫᱤᱧᱟ, ᱢᱟᱱᱮ ᱦᱳᱣᱟᱴᱥᱚᱯ ᱯᱮᱨᱮᱡ ᱪᱟᱵᱟᱭᱮᱱᱟ᱾ ᱤᱧ ᱫᱚ ᱵᱟᱹᱧ ᱵᱟᱲᱟᱭ ᱛᱟᱦᱮᱸᱜᱼᱟ ᱚᱱᱟ ᱠᱷᱚᱵᱚᱨ ᱫᱚ᱾ ᱡᱚᱠᱷᱚᱱ ᱠᱚ ᱵᱷᱮᱡᱟ ᱟᱹᱫᱤᱧᱟ, ᱧᱮᱞ ᱠᱮᱜᱼᱟ, ᱧᱮᱞ ᱛᱟᱭᱚᱢ ᱧᱩᱛᱩᱢ ᱠᱚᱧ ᱧᱮᱞ ᱠᱮᱜᱼᱟ, ᱤᱱᱟᱹ ᱯᱚᱨᱮ ᱥᱟᱨᱪ ᱠᱮᱜᱼᱟᱹᱧ, ᱡᱚᱠᱷᱚᱱ ᱤᱭᱩᱴᱩᱵᱽ ᱠᱚᱨᱮ ᱯᱮᱨᱮᱡ ᱟᱠᱟᱱᱟ, ᱱᱤᱭᱩᱡᱽ ᱵᱷᱟᱭᱨᱟᱞᱚᱜ ᱠᱟᱱᱟ, ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱟᱨ ᱯᱩᱨᱟᱹᱧ ᱧᱮᱞ ᱠᱮᱜᱼᱟ, ᱚᱱᱠᱟᱱᱟᱜ ᱰᱤᱴᱳ ᱚᱱᱠᱟᱱ ᱜᱷᱚᱴᱚᱱᱟ ᱜᱮ ᱜᱷᱚᱴᱟᱣ ᱞᱮᱱᱟ ᱩᱲᱤᱥᱥᱟ ᱨᱮ ᱠᱤᱪᱷᱩ ᱫᱤᱱ ᱞᱟᱦᱟ ᱨᱮ᱾ ᱚᱠᱚᱭ ᱠᱚ ᱤᱧᱟᱹᱜ ᱵᱷᱤᱰᱤᱭᱳ ᱠᱚ ᱧᱮᱞ ᱠᱟᱜᱼᱟ, ᱱᱤᱦᱟᱹᱛ ᱠᱚ ᱵᱟᱲᱟᱭ ᱫᱟᱲᱮᱭᱟᱜ ᱠᱟᱱᱟ᱾ ᱛᱚ ᱪᱮᱫ ᱜᱷᱚᱴᱚᱱᱟ ᱜᱷᱚᱴᱟᱣ ᱟᱠᱟᱱᱟ ᱱᱚᱣᱟ ᱫᱚ? ᱱᱚᱣᱟ ᱦᱚᱸ ᱚᱱᱠᱟ ᱜᱮ ᱫᱩᱞᱟᱹᱲ ᱠᱷᱟᱹᱛᱤᱨ ᱜᱮ᱾ ᱱᱚᱰᱮ ᱦᱚᱸ ᱵᱟᱨᱭᱟ ᱠᱚᱲᱟ, ᱢᱤᱫᱴᱟᱝ ᱠᱩᱲᱤ᱾ ᱟᱨ ᱱᱚᱣᱟ ᱫᱚ ᱡᱷᱚᱛᱚ ᱥᱟᱱᱛᱟᱲ ᱠᱟᱱᱟ ᱠᱚ᱾ ᱦᱟᱸᱰᱮ ᱫᱚ ᱠᱩᱲᱤ ᱥᱟᱱᱛᱟᱲᱮ ᱛᱟᱦᱮᱸ ᱠᱟᱱᱟ, ᱵᱟᱨᱭᱟ ᱪᱷᱟᱹᱛᱤᱠ ᱠᱤᱱ ᱛᱟᱦᱮᱸ ᱠᱟᱱᱟ ᱠᱚᱲᱟ ᱫᱚ᱾ ᱢᱟᱱᱮ ᱠᱩᱲᱤᱭᱟᱜ ᱧᱩᱛᱩᱢ ᱫᱚ ᱦᱟᱸᱜ ᱡᱳᱛᱤᱠᱟ ᱦᱮᱢᱵᱨᱚᱢ, ᱡᱟᱦᱟᱸ ᱴᱟᱭᱴᱮᱞ ᱯᱮ ᱧᱮᱞᱮᱜᱼᱟ, ᱡᱳᱛᱤᱠᱟ ᱦᱮᱢᱵᱨᱚᱢ ᱟᱨ ᱜᱚᱬᱮᱥ ᱢᱟᱹᱡᱷᱤᱭᱟᱜ ᱫᱩᱞᱟᱹᱲ ᱠᱟᱹᱦᱱᱤ᱾ ᱠᱟᱹᱦᱱᱤ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱡᱟᱦᱟᱸᱭ ᱱᱚᱣᱟ ᱫᱷᱟᱹᱨᱛᱤ ᱯᱩᱨᱤ ᱨᱮ ᱵᱟᱠᱚ ᱛᱟᱦᱮᱱᱟ, ᱜᱚᱡ ᱠᱚᱜᱼᱟ ᱠᱚ, ᱩᱱᱠᱩᱣᱟᱜ ᱠᱟᱛᱷᱟ ᱡᱚᱠᱷᱚᱱ ᱵᱚᱱ ᱨᱚᱯᱚᱲᱟ, ᱚᱱᱟ ᱫᱚ ᱠᱟᱹᱦᱱᱤ ᱛᱮᱠᱚ ᱢᱮᱛᱟᱜᱼᱟ᱾ ᱡᱟᱦᱟᱸᱭ ᱡᱩᱫᱤ ᱜᱤᱫᱽᱨᱟᱹ ᱢᱤᱫᱴᱟᱝ ᱤᱧ ᱞᱟᱹᱭᱟᱭᱟ, ᱢᱤᱫᱴᱟᱝ ᱜᱚᱬᱮᱥ ᱢᱟᱹᱡᱷᱤ ᱛᱟᱦᱮᱸ ᱠᱟᱱᱟᱭ, ᱱᱚᱝᱠᱟᱭ ᱫᱩᱞᱟᱹᱲᱮᱫ ᱛᱟᱦᱮᱸᱫ, ᱚᱱᱟ ᱫᱚ ᱠᱟᱹᱦᱱᱤ ᱞᱮᱠᱟᱛᱮ ᱪᱟᱞᱟᱜᱼᱟ᱾ ᱡᱳᱛᱤᱠᱟ ᱦᱮᱢᱵᱨᱚᱢᱮ ᱠᱩᱥᱤᱭᱟᱭ ᱠᱟᱱ ᱛᱟᱦᱮᱸᱫ, ᱚᱱᱟ ᱫᱚ ᱠᱟᱹᱦᱱᱤ ᱛᱮ ᱪᱟᱞᱟᱜᱼᱟ᱾ ᱜᱚᱬᱮᱥ ᱢᱟᱹᱡᱷᱤ ᱟᱨ ᱡᱳᱛᱤᱠᱟ ᱦᱮᱢᱵᱨᱚᱢᱟᱜ ᱫᱩᱞᱟᱹᱲ ᱠᱟᱹᱦᱱᱤ, ᱪᱮᱫᱟᱜ ᱥᱮ ᱩᱱᱠᱤᱱ ᱫᱚ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱠᱟᱜ ᱠᱤᱱᱟ᱾ ᱫᱩᱞᱟᱹᱲ ᱞᱮᱜᱼᱟ ᱠᱤᱱ, ᱟᱹᱰᱤ ᱡᱳᱨ ᱠᱤᱱ ᱫᱩᱞᱟᱹᱲ ᱞᱮᱜᱼᱟ, ᱚᱱᱟ ᱢᱟ ᱵᱟᱵᱚᱱ ᱵᱟᱲᱟᱭᱟ, ᱜᱚᱡ ᱛᱟᱭᱚᱢ ᱵᱚᱱ ᱴᱷᱤᱠᱟᱹᱭᱮᱜᱼᱟ᱾ ᱜᱚᱬᱮᱥ ᱢᱟᱹᱡᱷᱤ ᱟᱨ ᱡᱳᱛᱤᱠᱟ ᱦᱮᱢᱵᱨᱚᱢ ᱫᱚ 9 ᱵᱚᱪᱷᱚᱨ ᱠᱤᱱ ᱫᱩᱞᱟᱹᱲ ᱠᱮᱜᱼᱟ᱾ ᱨᱤᱞᱮᱥᱚᱱᱥᱤᱯ ᱨᱮᱠᱤᱱ ᱛᱟᱦᱮᱸ ᱠᱟᱱᱟ᱾ ᱨᱤᱞᱮᱥᱚᱱᱥᱤᱯ ᱢᱮᱱ ᱫᱚ ᱵᱩᱰᱷᱟᱹ ᱵᱩᱰᱷᱤ ᱞᱮᱠᱟ, ᱛᱤᱨᱤ ᱯᱩᱨᱩᱥ ᱞᱮᱠᱟ᱾ ᱡᱚᱛᱚᱱᱟᱜ ᱥᱟᱹᱜᱟᱹᱭ ᱜᱮ ᱦᱩᱭᱩᱜ, ᱨᱤᱞᱮᱥᱚᱱᱥᱤᱯ ᱨᱮᱠᱤᱱ ᱛᱟᱦᱮᱸ ᱠᱟᱱᱟ᱾ ᱡᱩᱫᱤ ᱠᱤᱱ ᱫᱩᱞᱟᱹᱲ ᱠᱮᱜᱼᱟ ᱵᱮᱥ ᱜᱮ, ᱤᱱᱟᱹ ᱛᱟᱭᱚᱢ ᱠᱩᱲᱤ ᱦᱟᱸᱜ ᱮ ᱪᱟᱹᱠᱨᱤᱭᱮᱜᱼᱟᱭ, ᱯᱩᱞᱤᱥ ᱨᱮ ᱡᱚᱠᱷᱚᱱ ᱦᱟᱸᱜ ᱮ ᱵᱷᱚᱨᱛᱤᱭᱮᱱᱟᱭ, ᱪᱟᱹᱠᱨᱤ ᱠᱮᱜᱼᱟᱭ, ᱤᱱᱟᱹ ᱛᱟᱭᱚᱢ ᱯᱩᱞᱤᱥ ᱠᱚᱲᱟ ᱥᱟᱞᱟᱜ ᱫᱩᱞᱟᱹᱲ ᱥᱟᱹᱜᱟᱹᱭ ᱩᱱᱤ ᱡᱚᱲᱟᱣ ᱠᱮᱜᱼᱟᱭ᱾ ᱟᱡ ᱮ ᱡᱚᱲᱟᱣ ᱠᱮᱫ ᱠᱤ ᱦᱟᱹᱱᱤ ᱠᱚᱲᱟᱭ ᱡᱚᱲᱟᱣ ᱠᱮᱫ, ᱡᱟᱦᱟᱸ ᱥᱮᱱ ᱛᱮᱜᱮ᱾ ᱛᱚ ᱡᱟᱦᱟᱸ ᱞᱮᱠᱟ ᱱᱚᱣᱟ ᱯᱮᱯᱚᱨ ᱠᱚᱨᱮ ᱯᱮ ᱧᱮᱞ ᱫᱟᱲᱮᱭᱟᱜ ᱠᱟᱱᱟ, ᱟᱨ ᱢᱤᱫᱴᱟᱝ ᱯᱩᱞᱤᱥ ᱠᱚᱲᱟᱣᱟᱜ ᱧᱩᱛᱩᱢ ᱫᱚ ᱢᱚᱱᱳᱡᱽ ᱢᱩᱨᱢᱩ᱾ ᱢᱚᱱᱳᱡᱽ ᱢᱩᱨᱢᱩ ᱟᱨ ᱡᱚᱛᱤᱠᱟ ᱦᱮᱢᱵᱨᱚᱢ, ᱱᱩᱠᱤᱱ ᱫᱚ ᱦᱟᱸᱜ ᱯᱩᱞᱤᱥ ᱯᱩᱞᱤᱥ, ᱟᱹᱠᱤᱱ ᱦᱟᱸᱜ ᱠᱤᱱ ᱫᱩᱞᱟᱹᱲ ᱠᱮᱜᱼᱟ᱾ ᱤᱱᱟᱹ ᱛᱟᱭᱚᱢ ᱱᱩᱭ ᱡᱚᱠᱷᱚᱱ ᱟᱵᱚ ᱜᱚᱬᱮᱥ ᱢᱟᱹᱡᱷᱤ ᱱᱚᱣᱟ ᱠᱟᱛᱷᱟᱭ ᱵᱟᱰᱟᱭ ᱠᱮᱜᱼᱟ, ᱚᱠᱟ ᱞᱮᱠᱟᱭ ᱵᱩᱡᱷᱟᱹᱣ ᱠᱟᱜᱼᱟ? ᱢᱟᱱᱮ ᱟᱡᱟᱜ ᱡᱟᱸᱜᱟ ᱞᱟᱛᱟᱨ ᱠᱷᱚᱱ ᱫᱷᱟᱹᱨᱛᱤ ᱯᱩᱨᱟᱹ ᱯᱚᱥᱟᱜ ᱟᱠᱟᱱ ᱞᱮᱠᱟᱭ ᱵᱩᱡᱷᱟᱹᱣ ᱠᱮᱜᱼᱟ᱾ ᱩᱱᱤ ᱪᱮᱫ ᱮ ᱞᱟᱹᱭ ᱦᱚᱪᱚᱭᱮᱫ, ᱱᱟᱥᱮᱱᱟᱜ ᱵᱚᱱ ᱟᱸᱡᱚᱢ ᱧᱚᱜ ᱛᱟᱭᱟ᱾ ᱟᱹᱰᱤ ᱡᱳᱨ ᱜᱮ ᱵᱷᱟᱭᱨᱟᱞᱚᱜ ᱠᱟᱱᱟ ᱚᱱᱟ ᱟᱡᱟᱜ ᱠᱞᱤᱯ᱾ ᱪᱮᱫ ᱮ ᱞᱟᱹᱭᱮᱫᱼᱟᱭ, ᱢᱟᱱᱮ ᱡᱚᱛᱤᱠᱟ ᱦᱮᱢᱵᱨᱚᱢ ᱜᱚᱡ ᱦᱚᱴᱚ ᱠᱟᱛᱮᱫ ᱱᱩᱭ ᱫᱟᱹᱲ ᱠᱟᱜᱼᱟᱭ ᱜᱩᱡᱩᱜ ᱵᱟᱠᱷᱨᱟ, ᱥᱩᱭᱥᱟᱭᱤᱰ ᱵᱟᱠᱷᱨᱟ᱾ ᱛᱚ ᱦᱚᱨ ᱦᱚᱨ ᱛᱮ ᱚᱱᱟ ᱵᱷᱤᱰᱤᱭᱳ ᱨᱮ ᱞᱟᱹᱭᱮᱫᱼᱟᱭ, "ᱱᱚᱣᱟ ᱫᱚ ᱢᱩᱪᱟᱹᱫ ᱵᱷᱤᱰᱤᱭᱳ ᱠᱟᱱ ᱛᱤᱧᱟ, ᱤᱧ ᱜᱤᱧ ᱜᱚᱡ ᱠᱟᱫᱮᱭᱟ ᱡᱚᱛᱤᱠᱟ ᱦᱮᱢᱵᱨᱚᱢ, ᱪᱮᱫᱟᱜ ᱥᱮ 9 ᱵᱚᱪᱷᱚᱨ ᱥᱟᱶ ᱨᱮᱞᱤᱧ ᱛᱟᱦᱮᱸ ᱠᱟᱱᱟ, ᱱᱤᱛᱚᱜ ᱤᱧ ᱫᱷᱳᱠᱟ ᱮᱢ ᱠᱟᱛᱮ ᱟᱨ ᱢᱤᱫᱴᱟᱝ ᱠᱚᱲᱟ ᱥᱟᱞᱟᱜ ᱡᱚᱠᱷᱚᱱ ᱥᱟᱹᱜᱟᱹᱭ ᱫᱚᱦᱚ ᱠᱮᱜᱼᱟ, ᱤᱧ ᱵᱟᱹᱧ ᱥᱟᱦᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧᱤᱧ ᱜᱚᱡ ᱠᱮᱫᱮᱭᱟ ᱩᱱᱤ, ᱟᱨ ᱤᱧ ᱦᱚᱧ ᱜᱩᱡᱩᱜ ᱠᱟᱱᱟ, ᱱᱤᱛᱚᱜ ᱤᱧ ᱥᱩᱭᱥᱟᱭᱤᱰᱮᱜᱼᱟ᱾" ᱟᱨ ᱥᱟᱹᱨᱤ ᱠᱟᱛᱷᱟ ᱜᱮ, ᱤᱱᱟᱹ ᱛᱟᱭᱚᱢ ᱚᱱᱟ ᱵᱷᱤᱰᱤᱭᱳ ᱵᱮᱱᱟᱣ ᱛᱟᱭᱚᱢ ᱩᱱᱤ ᱦᱚᱸᱭ ᱜᱚᱡ ᱮᱱᱟᱭ᱾ ᱚᱱᱟ ᱠᱷᱟᱹᱛᱤᱨ ᱫᱩᱞᱟᱹᱲ ᱠᱟᱹᱦᱱᱤ ᱫᱩᱧ ᱞᱟᱹᱭᱮᱜᱼᱟ, ᱡᱚᱛᱤᱠᱟ ᱦᱮᱢᱵᱨᱚᱢ ᱟᱨ ᱜᱚᱬᱮᱥ ᱢᱟᱹᱡᱷᱤᱭᱟᱜ ᱫᱩᱞᱟᱹᱲ ᱠᱟᱹᱦᱱᱤ᱾ ᱜᱚᱬᱮᱥ ᱢᱟᱹᱡᱷᱤᱭᱟᱜ ᱪᱮᱫ ᱠᱟᱛᱷᱟ, ᱪᱮᱫ ᱵᱷᱤᱰᱤᱭᱳ ᱠᱞᱤᱯ ᱮ ᱟᱲᱟᱜ ᱠᱟᱜᱼᱟᱭ ᱜᱩᱡᱩᱜ ᱢᱟᱲᱟᱝ ᱨᱮ, ᱚᱱᱟ ᱠᱟᱹᱴᱤᱡ ᱵᱚᱱ ᱟᱸᱡᱚᱢ ᱧᱚᱜ ᱞᱮᱜᱮ᱾ हम ज्योतिका हेम्ब्रम, जो कि तिरेडी गांव की है, ᱚᱠᱟ ᱞᱮᱠᱟᱭ ᱞᱟᱹᱭᱮᱜᱼᱟ? क्योंकि हम लोग ᱛᱤᱱᱟᱹᱜ ᱫᱩᱠ ᱛᱮ ᱞᱟᱹᱭᱮᱜᱼᱟᱭ᱾ 9 साल तक रिलेशन में थे। ᱟᱜᱟᱢ ᱱᱟᱜᱟᱢ ᱪᱮᱫ ᱦᱚᱸ ᱵᱟᱭ धोखा दे रही थी, जो कि पोटका थाना प्रभारी मनोज कुमार मुर्मू ने उसके साथ में संबंध बनाया। कल परसों 14 तारीख की रात को पता चला। मेरे घर परिवार या फिर मेरे भाई को, किसी को भी कोई तकलीफ नहीं होना चाहिए, क्योंकि इतना साल का रिलेशन में धोखा दे रही थी। ᱧᱮᱞ ᱠᱮᱫ ᱛᱟᱵᱚᱱᱟᱯᱮ ᱜᱚᱬᱮᱥ ᱢᱟᱹᱡᱷᱤ ᱚᱠᱟ ᱞᱮᱠᱟᱱ ᱵᱷᱤᱰᱤᱭᱳᱭ ᱟᱲᱟᱜ ᱠᱮᱜᱼᱟᱭ᱾ ᱟᱫᱚ ᱱᱚᱰᱮ ᱵᱷᱩᱞ ᱵᱚᱱ ᱯᱟᱸᱡᱟᱭᱟ ᱦᱟᱸᱜ, ᱚᱠᱚᱭᱟᱜ ᱵᱷᱩᱞ? ᱵᱷᱩᱞ ᱫᱚ ᱚᱱᱠᱟ ᱡᱩᱫᱤ ᱵᱚᱱ ᱧᱮᱞᱟ, ᱡᱚᱛᱚ ᱦᱚᱲᱟᱜ ᱜᱮ ᱚᱱᱠᱟ ᱢᱟ ᱵᱷᱩᱞ ᱢᱟ ᱱᱟᱥᱮ ᱩᱰᱤᱡ ᱢᱟ ᱛᱟᱦᱮᱸ ᱠᱚᱜ ᱜᱮᱭᱟ, ᱢᱮᱱᱠᱷᱟᱱ ᱮᱱᱛᱮ ᱨᱮᱦᱚᱸ ᱡᱩᱫᱤ ᱱᱩᱠᱤᱱ ᱡᱮ ᱜᱚᱬᱮᱥ ᱢᱟᱹᱡᱷᱤ ᱟᱨ ᱡᱚᱛᱤᱠᱟ ᱦᱮᱢᱵᱨᱚᱢ ᱠᱤᱱ ᱫᱩᱞᱟᱹᱲ ᱞᱮᱜᱼᱟ, ᱚᱱᱟ ᱫᱩᱞᱟᱹᱲ ᱡᱩᱫᱤ ᱥᱩᱫᱟᱹᱭ ᱫᱤᱱ ᱚᱱᱠᱟ ᱜᱮ ᱵᱟᱧᱪᱟᱣ ᱛᱟᱦᱮᱸ ᱠᱚᱜᱼᱟ, ᱛᱚᱵᱮ ᱫᱚ ᱪᱮᱫ ᱦᱚᱸ ᱮᱴᱠᱮᱴᱚᱬᱮ ᱵᱟᱭ ᱦᱩᱭ ᱠᱚᱜᱼᱟ᱾ ᱡᱚᱛᱤᱠᱟ ᱦᱮᱢᱵᱨᱚᱢ ᱡᱩᱫᱤ ᱜᱚᱬᱮᱥ ᱢᱟᱹᱡᱷᱤ ᱥᱟᱞᱟᱜ ᱜᱮ ᱫᱩᱞᱟᱹᱲ ᱥᱟᱹᱜᱟᱹᱭ ᱡᱚᱲᱟᱣ ᱠᱮᱭᱟᱭ ᱟᱨ ᱩᱱᱤ ᱴᱷᱮᱡ ᱜᱮ ᱡᱟᱶᱟᱭ ᱠᱚᱜᱼᱟᱭ, ᱛᱚᱵᱮ ᱱᱚᱝᱠᱟ ᱜᱮ ᱪᱟᱹᱞᱩ ᱠᱚᱜᱼᱟ, ᱴᱷᱤᱠ ᱜᱮ ᱛᱟᱦᱮᱸ ᱠᱚᱜᱼᱟ᱾ ᱪᱮᱫᱟᱜ ᱥᱮ ᱟᱹᱠᱤᱱ 9 ᱵᱚᱪᱷᱚᱨ ᱠᱤᱱ ᱫᱩᱞᱟᱹᱲ ᱞᱮᱫ ᱢᱮᱱ ᱫᱚ, ᱩᱱ ᱡᱚᱠᱷᱟᱜ ᱫᱚ ᱡᱚᱛᱤᱠᱟ ᱦᱮᱢᱵᱨᱚᱢ ᱫᱚ ᱦᱟᱸᱜ ᱵᱟᱭ ᱪᱟᱹᱠᱨᱤ ᱠᱟᱜᱼᱟ᱾ ᱦᱩᱭ ᱠᱚᱜᱼᱟ ᱚᱱᱟ ᱪᱟᱹᱠᱨᱤ ᱨᱮ ᱱᱩᱭᱟᱜ ᱦᱚᱸ ᱦᱟᱛ ᱛᱟᱦᱮᱸ ᱠᱚᱜᱼᱟ, ᱠᱤᱢᱵᱟ ᱟᱹᱠᱤᱱᱟᱜ ᱫᱩᱞᱟᱹᱲ ᱥᱟᱹᱜᱟᱹᱭ ᱨᱮ ᱱᱚᱝᱠᱟᱱ ᱠᱟᱛᱷᱟ ᱠᱤᱱ ᱮᱯᱮᱢ ᱠᱚᱜᱼᱟ ᱡᱮ ᱟᱜᱟᱢ ᱫᱤᱱ ᱨᱮ ᱟᱞᱟᱝ ᱢᱤᱫᱴᱟᱝ, ᱢᱟᱱᱮ, ᱪᱮᱫ ᱤᱧ ᱞᱟᱹᱭᱟ, ᱫᱩᱞᱟᱹᱲ ᱠᱩᱢᱵᱟᱹ ᱞᱟᱝ ᱵᱮᱱᱟᱣᱟ, ᱚᱸᱰᱮ ᱞᱟᱝ ᱛᱟᱦᱮᱱᱟ, ᱟᱞᱟᱝᱟᱜ ᱥᱚᱝᱥᱟᱨ ᱟᱞᱟᱝ ᱞᱟᱝ ᱧᱮᱞᱟ, ᱯᱷᱤᱭᱩᱪᱟᱨ ᱵᱟᱠᱷᱨᱟ ᱟᱞᱟᱝ, ᱢᱟᱱᱮ, ᱯᱷᱤᱭᱩᱪᱟᱨ ᱨᱮ ᱡᱟᱦᱟᱸ ᱛᱤᱱᱟᱹᱜ ᱫᱚᱨᱠᱟᱨ, ᱡᱟᱦᱟᱸ ᱛᱤᱱᱟᱹᱜ ᱠᱩᱠᱢᱩ ᱠᱚ ᱧᱮᱞᱟ, ᱚᱱᱠᱟᱜᱮ ᱮᱴᱟᱜ ᱫᱩᱞᱟᱹᱲᱤᱭᱟᱹ ᱠᱚ ᱚᱱᱠᱟᱜᱮ ᱠᱩᱠᱢᱩ ᱠᱚᱠᱤᱱ ᱧᱮᱞ ᱠᱟᱜᱼᱟ᱾ ᱟᱨ ᱧᱮᱞ ᱩᱨᱤᱡ ᱠᱟᱜᱼᱟᱭ ᱡᱟᱦᱟᱸᱭ, ᱯᱷᱤᱠᱥ ᱠᱟᱜᱼᱟᱭ ᱡᱟᱦᱟᱸᱭ, ᱤᱱᱟᱹ ᱯᱚᱨᱮ ᱟᱡᱤᱡ ᱫᱩᱞᱟᱹᱲ ᱜᱟᱛᱮ ᱡᱚᱠᱷᱚᱱ ᱩᱱᱤ ᱦᱟᱸᱜ ᱮ ᱪᱟᱹᱠᱨᱤ ᱦᱚᱪᱚ ᱠᱟᱫᱮᱭᱟᱭ ᱠᱤ ᱪᱮᱫ, ᱩᱱᱤ ᱢᱮᱫ ᱢᱟᱲᱟᱝ ᱨᱮ ᱡᱩᱫᱤ ᱦᱟᱸᱜ ᱮ ᱧᱮᱞᱮᱭᱟᱭ ᱱᱚᱝᱠᱟ, ᱟᱨ ᱪᱤᱠᱟᱹᱭ ᱥᱟᱦᱟᱣᱟᱭ? ᱚᱱᱟ ᱠᱷᱟᱹᱛᱤᱨ ᱮ ᱯᱷᱟᱭᱱᱟᱞ ᱠᱮᱜᱼᱟᱭ, ᱩᱱᱤ ᱦᱚᱸ ᱵᱟᱹᱧ ᱵᱟᱧᱪᱟᱣ ᱦᱚᱪᱚᱭᱟ, ᱤᱧ ᱦᱚᱸ ᱵᱟᱹᱧ ᱵᱟᱧᱪᱟᱜᱼᱟ᱾ ᱪᱮᱫᱟᱜ ᱥᱮ ᱩᱱᱤ ᱵᱟᱹᱧ ᱵᱟᱧᱪᱟᱣ ᱦᱚᱪᱚᱭᱟ ᱚᱨᱛᱷᱚ ᱪᱮᱫ? ᱤᱧ ᱵᱟᱹᱧ ᱥᱟᱦᱟᱣ ᱫᱟᱲᱮᱭᱟᱜ ᱠᱟᱱᱟ, ᱢᱮᱱᱫᱚ ᱩᱱᱤ ᱡᱟᱦᱟᱸᱭ ᱚᱱᱠᱟ ᱮᱴᱟᱜ ᱦᱚᱲ ᱥᱟᱞᱟᱜ ᱮ ᱠᱟᱹᱢᱤᱭᱮᱫᱼᱟ, ᱤᱧ ᱵᱟᱹᱧ ᱥᱟᱦᱟᱣ ᱫᱟᱲᱮᱭᱟᱜ ᱠᱟᱱᱟ, ᱚᱱᱟ ᱠᱷᱟᱹᱛᱤᱨ ᱩᱱᱤ ᱫᱚᱧ ᱜᱚᱡᱮᱭᱟ᱾ ᱩᱱᱤ ᱡᱩᱫᱤᱧ ᱜᱚᱡᱮᱭᱟ, ᱤᱧ ᱫᱚ ᱪᱤᱠᱟᱹᱛᱤᱧ ᱵᱟᱧᱪᱟᱜᱼᱟ? ᱤᱧ ᱡᱟᱦᱟᱸᱭᱟᱜ ᱮᱴᱟᱜ ᱠᱚᱲᱟ ᱥᱟᱞᱟᱜ ᱫᱩᱞᱟᱹᱲ ᱠᱷᱟᱹᱛᱤᱨ, ᱮᱴᱟᱜ ᱠᱚᱲᱟ ᱥᱟᱞᱟᱜ ᱨᱚᱯᱚᱲ ᱠᱷᱟᱹᱛᱤᱨ ᱵᱟᱹᱧ ᱥᱟᱦᱟᱣ ᱫᱟᱲᱮᱭᱟᱜ ᱠᱟᱱ ᱢᱮᱱᱫᱚ ᱤᱧ ᱦᱚᱸ ᱵᱟᱹᱧ ᱵᱟᱧᱪᱟᱣ ᱫᱟᱲᱮᱭᱟᱜᱼᱟ, ᱚᱱᱟ ᱠᱷᱟᱹᱛᱤᱨ ᱤᱧ ᱦᱚᱸᱧ ᱜᱩᱡᱩᱜᱼᱟ᱾ ᱯᱷᱟᱭᱱᱟᱞ ᱮ ᱰᱤᱥᱤᱥᱚᱱ ᱠᱮᱫ᱾ ᱢᱮᱱᱠᱷᱟᱱ ᱫᱩᱞᱟᱹᱲᱤᱭᱟᱹ ᱠᱚ, ᱱᱮᱜᱼᱮ ᱱᱤᱭᱟᱹ ᱠᱟᱛᱷᱟᱧ ᱢᱮᱛᱟ ᱯᱮᱭᱟ, ᱱᱚᱜᱼᱚ ᱱᱚᱣᱟ ᱜᱩᱡᱩᱜ ᱰᱟᱦᱟᱨ ᱫᱚ ᱢᱩᱪᱟᱹᱫ ᱰᱟᱦᱟᱨ ᱫᱚ ᱵᱟᱝ ᱠᱟᱱᱟ᱾ ᱜᱩᱡᱩᱜ ᱫᱚ ᱵᱟᱭ ᱴᱷᱤᱠ ᱠᱟᱱᱟ, ᱜᱩᱡᱩᱜ ᱫᱚ ᱵᱟᱭ ᱴᱷᱤᱠ ᱠᱟᱱᱟ, ᱠᱤ ᱟᱨ ᱢᱤᱫ ᱦᱚᱲ ᱜᱚᱡ ᱦᱚᱸ, ᱚᱱᱟ ᱦᱚᱸ ᱵᱟᱭ ᱴᱷᱤᱠ ᱠᱟᱱᱟ᱾ ᱯᱨᱚᱵᱞᱮᱢ ᱨᱮᱱᱟᱜ ᱥᱚᱢᱟᱫᱷᱟᱱ ᱦᱚᱨ ᱟᱭᱢᱟ ᱜᱟᱱ ᱢᱮᱱᱟᱜ ᱠᱟᱜᱼᱟ, ᱢᱮᱱᱠᱷᱟᱱ ᱠᱟᱹᱴᱤᱡ ᱯᱮᱥᱮᱱᱥ ᱛᱟᱦᱮᱸ ᱫᱚᱨᱠᱟᱨ᱾ ᱱᱚᱜᱼᱚ ᱱᱚᱣᱟ ᱠᱟᱹᱢᱤ ᱫᱚ ᱵᱟᱭ ᱴᱷᱤᱠ ᱞᱮᱱᱟ, ᱢᱮᱱᱠᱷᱟᱱ ᱤᱧ ᱜᱚᱬᱮᱥ ᱢᱟᱹᱡᱷᱤ ᱡᱟᱭᱜᱟ ᱨᱮ ᱛᱟᱦᱮᱸ ᱠᱟᱛᱮ ᱤᱧ ᱩᱭᱦᱟᱹᱨ ᱠᱮᱜᱼᱟ, ᱪᱮᱫ ᱦᱩᱭ ᱠᱚᱜᱼᱟ ᱜᱚᱬᱮᱥ ᱢᱟᱹᱡᱷᱤ ᱥᱟᱞᱟᱜ᱾ ᱟᱨ ᱡᱟᱦᱟᱸ ᱜᱷᱚᱴᱚᱱᱟ ᱠᱤᱪᱷᱩ ᱫᱤᱱ ᱞᱟᱦᱟ ᱨᱤᱧ ᱟᱲᱟᱜ ᱞᱮᱫ, ᱮᱠᱡᱟᱠᱴ ᱚᱱᱠᱟᱱᱟᱜ ᱜᱷᱚᱴᱚᱱᱟ ᱜᱮ᱾ ᱡᱚᱠᱷᱚᱱ ᱱᱟᱹᱭ ᱠᱚᱲᱟ ᱦᱟᱸᱜ, ᱢᱟᱱᱮ ᱪᱷᱩᱨᱤ ᱡᱟᱦᱟᱸᱭ ᱦᱟᱸᱜ ᱥᱚᱵᱚᱜ ᱮ ᱠᱟᱱᱟᱭ, ᱡᱟᱦᱟᱸᱭ ᱦᱟᱸᱜ ᱠᱨᱟᱭᱤᱢ ᱠᱟᱜᱼᱟᱭ, ᱩᱱᱤ ᱠᱚᱲᱟ, ᱚᱱᱟ ᱡᱮ ᱠᱚᱞᱮᱡᱽ ᱠᱟᱛᱷᱟ ᱡᱟᱦᱟᱸᱭ ᱟᱞᱮ ᱥᱮᱫᱟᱜ, ᱛᱚᱵᱮ ᱦᱟᱸᱜ ᱩᱱᱤ ᱥᱟᱞᱟᱜ ᱢᱟᱲᱟᱝ ᱫᱩᱞᱟᱹᱲ ᱥᱟᱹᱜᱟᱹᱭ ᱛᱟᱦᱮᱸ ᱠᱟᱱ ᱛᱟᱭᱟ ᱠᱩᱲᱤᱭᱟᱜ, ᱤᱱᱟᱹ ᱛᱟᱭᱚᱢ ᱱᱩᱭ ᱥᱟᱞᱟᱜ ᱵᱨᱮᱠᱚᱯ ᱠᱟᱛᱮ ᱦᱟᱹᱱᱤ ᱴᱷᱮᱡ ᱡᱚᱠᱷᱚᱱ ᱦᱟᱸᱜ ᱫᱩᱞᱟᱹᱲ ᱥᱟᱹᱜᱟᱹᱭ ᱩᱪᱟᱹᱲ ᱟᱠᱟᱱᱟ, ᱱᱟᱹᱭ ᱪᱤᱠᱟᱹᱛᱮ ᱥᱟᱦᱟᱣᱟᱭ? ᱥᱟᱲᱟ ᱟᱹᱰᱤ ᱡᱳᱨᱮᱢ ᱫᱩᱞᱟᱹᱲᱮᱜᱼᱟ᱾ ᱟᱫᱚ ᱱᱚᱰᱮ ᱫᱚ ᱦᱟᱸᱜ ᱠᱩᱲᱤ ᱫᱚ ᱵᱟᱭ ᱥᱚᱵᱚᱜ ᱟᱫᱮᱭᱟᱭ, ᱠᱚᱲᱟᱭ ᱥᱚᱵᱚᱜ ᱟᱫᱮᱭᱟᱭ, ᱠᱚᱲᱟ ᱠᱚᱲᱟ ᱠᱤᱱ ᱥᱚᱵᱚᱜ ᱮᱱᱟ᱾ ᱜᱚᱬᱮᱥ ᱢᱟᱹᱡᱷᱤ ᱪᱟᱦᱟᱣ ᱞᱮᱠᱷᱟᱱ ᱦᱟᱹᱱᱤ ᱥᱚᱵᱚᱜ ᱫᱟᱲᱟ ᱠᱮᱭᱟ᱾ ᱟᱨ ᱢᱤᱫᱴᱟᱝ ᱠᱚᱲᱟ ᱡᱟᱦᱟᱸᱭ ᱛᱟᱦᱮᱸ ᱠᱟᱱᱟᱭ, ᱵᱟᱭ ᱥᱚᱵᱚᱜ ᱟᱫᱮᱭᱟ, ᱩᱱᱤ ᱞᱟᱹᱭᱮᱫᱼᱟᱭ, ᱩᱱᱤ ᱥᱚᱵᱚᱜ ᱠᱟᱛᱮ ᱫᱚ ᱪᱮᱫ ᱦᱩᱭᱩᱜᱼᱟ? ᱱᱟᱹᱭ ᱜᱮᱛᱚ ᱵᱟᱭ ᱵᱩᱡᱷᱟᱹᱣ ᱟᱠᱟᱱᱟᱭ᱾ ᱱᱩᱭ ᱪᱤᱠᱟᱹᱛᱮ ᱵᱟᱭ ᱵᱩᱡᱷᱟᱹᱣ ᱞᱮᱱᱛᱮ ᱦᱟᱹᱱᱤ ᱴᱷᱮᱱᱮ ᱡᱷᱟᱹᱞᱤᱭᱮᱱᱟᱭ? ᱚᱱᱟ ᱠᱷᱟᱹᱛᱤᱨ ᱱᱩᱭᱤᱧ ᱜᱚᱡᱮᱭᱟ, ᱤᱧ ᱦᱚᱧ ᱜᱩᱡᱩᱜᱼᱟ᱾ ᱛᱚ ᱱᱚᱜᱼᱚ ᱱᱚᱝᱠᱟ ᱜᱷᱚᱴᱚᱱᱟ ᱟᱹᱰᱤ ᱫᱩᱠ, ᱜᱚᱴᱟ ᱵᱷᱟᱭᱨᱟᱞᱚᱜ ᱠᱟᱱᱟ, ᱜᱚᱴᱟ ᱵᱷᱟᱭᱨᱟᱞᱚᱜ ᱠᱟᱱᱟ᱾ ᱟᱨ ᱱᱚᱣᱟ ᱵᱷᱟᱭᱨᱟᱞᱚᱜ ᱠᱟᱱᱟ ᱡᱮ ᱟᱹᱠᱤᱱᱟᱜ ᱫᱩᱞᱟᱹᱲ ᱠᱟᱹᱦᱱᱤ ᱱᱩᱱᱟᱹᱜ ᱥᱴᱨᱚᱝ ᱛᱟᱦᱮᱸ ᱠᱟᱱᱟ, ᱟᱹᱠᱤᱱᱟᱜ ᱫᱩᱞᱟᱹᱲ, ᱵᱟᱱᱟ ᱦᱚᱲ ᱠᱤᱱ ᱜᱚᱡ ᱮᱱᱟ ᱢᱤᱫ ᱛᱮ᱾ ᱦᱟᱹᱱᱤ ᱜᱚᱡ ᱦᱚᱴᱚ ᱠᱟᱫᱮᱭᱟ, ᱱᱩᱭ ᱦᱚᱸᱭ ᱜᱚᱡ ᱮᱱᱟ᱾ ᱟᱹᱰᱤ ᱜᱟᱱᱤᱧ ᱧᱮᱞ ᱠᱟᱜ ᱠᱚᱣᱟ ᱯᱟᱹᱥᱤ ᱜᱩᱡᱩᱜᱼᱟ ᱠᱚ, ᱚᱱᱟ ᱦᱚᱸ ᱵᱟᱭ ᱴᱷᱤᱠᱟᱭ᱾ ᱚᱱᱮ ᱡᱮ ᱫᱩᱞᱟᱹᱲ ᱨᱮ ᱵᱟᱹᱭᱨᱤ ᱠᱚ ᱥᱟᱡᱟᱜᱼᱟ, ᱯᱷᱮᱢᱤᱞᱤ ᱦᱚᱲ ᱠᱚ, ᱤᱱᱟᱹ ᱛᱟᱭᱚᱢ ᱠᱚᱲᱟ ᱠᱩᱲᱤ ᱠᱤᱱ ᱯᱟᱹᱥᱤ ᱜᱩᱡᱩᱜᱼᱟ, ᱚᱱᱟ ᱦᱚᱸ ᱵᱟᱭ ᱴᱷᱤᱠᱟᱭ᱾ ᱚᱱᱟ ᱨᱮᱱᱟᱜ ᱦᱚᱸ ᱥᱚᱢᱟᱫᱷᱟᱱ ᱢᱮᱱᱟᱜ ᱠᱟᱜᱼᱟ᱾ ᱟᱨ ᱡᱷᱚᱛᱚ ᱯᱨᱚᱵᱞᱮᱢ ᱨᱮᱱᱟᱜ ᱥᱚᱢᱟᱫᱷᱟᱱ ᱡᱩᱫᱤ ᱜᱩᱡᱩᱜ ᱜᱮ ᱦᱩᱭ ᱠᱚᱜᱼᱟ, ᱛᱚᱵᱮ ᱡᱟᱦᱟᱸᱭ ᱠᱚ ᱪᱟᱹᱠᱨᱤᱭᱮᱫᱼᱟ ᱠᱚ, IAS ᱠᱚ ᱠᱤ ᱯᱩᱞᱤᱥ ᱠᱚ ᱠᱤ ᱡᱟᱦᱟᱱᱟᱜ, ᱤᱧᱡᱤᱱᱤᱭᱟᱨ ᱦᱩᱭᱮᱱ, ᱰᱟᱠᱛᱚᱨ ᱦᱩᱭᱮᱱ, ᱡᱟᱦᱟᱸᱭ ᱠᱚᱠᱚ ᱪᱟᱹᱠᱨᱤᱭᱮᱫᱼᱟ, ᱩᱱᱠᱩ ᱡᱚᱠᱷᱚᱱ ᱪᱟᱹᱠᱨᱤ ᱵᱟᱠᱚ ᱧᱟᱢ ᱞᱮᱜᱼᱟ, ᱩᱱ ᱡᱚᱠᱷᱟᱜ ᱠᱚ ᱧᱮᱞ ᱠᱮᱜᱼᱟ, ᱦᱮᱸ, ᱪᱟᱹᱠᱨᱤ ᱵᱟᱹᱧ ᱧᱟᱢᱮᱜᱼᱟ, ᱦᱟᱯᱮᱧ ᱜᱚᱡ ᱞᱮᱱ ᱜᱮ, ᱩᱱᱤ ᱦᱚᱸᱭ ᱜᱚᱡ ᱠᱚᱜᱼᱟ᱾ ᱩᱱᱤ ᱵᱟᱭ ᱜᱚᱡ ᱞᱮᱱᱛᱮ ᱪᱟᱹᱠᱨᱤ ᱯᱟᱸᱡᱟ ᱠᱮᱫ ᱛᱮ ᱪᱟᱹᱠᱨᱤ ᱧᱟᱢ ᱠᱮᱜᱼᱟ᱾ ᱚᱠᱚᱭ ᱠᱚ ᱵᱤᱡᱽᱱᱮᱥᱢᱮᱱ ᱠᱚᱠᱚ ᱥᱟᱠᱥᱮᱥ ᱟᱠᱟᱱᱟ, ᱨᱚᱛᱚᱱ ᱴᱟᱴᱟ ᱱᱤᱛ ᱵᱟᱹᱱᱩᱜ ᱠᱟᱫᱮᱭᱟ, ᱩᱱᱤ ᱦᱚᱸ ᱡᱚᱠᱷᱚᱱ ᱵᱤᱡᱽᱱᱮᱥ ᱡᱚᱠᱷᱟᱜ ᱮ ᱞᱚᱥ ᱟᱠᱟᱱᱟ, ᱩᱱᱤ ᱵᱷᱟᱹᱵᱤ ᱠᱮᱜᱼᱟ, ᱦᱮᱸ, ᱵᱟᱹᱧ ᱫᱟᱲᱮᱭᱟᱜᱼᱟ, ᱦᱟᱯᱮᱧ ᱜᱚᱡ ᱞᱮᱱ ᱜᱮ᱾ ᱩᱱᱤ ᱦᱚᱸᱛᱚ ᱛᱤᱥᱴᱮᱱ ᱛᱮ ᱱᱚᱜᱼᱚᱭ ᱛᱮᱦᱮᱧ ᱴᱟᱴᱟ ᱜᱨᱩᱯ ᱛᱮᱦᱮᱧ ᱵᱚᱱ ᱟᱸᱡᱚᱢᱮᱜᱼᱟ, ᱟᱢᱵᱟᱱᱤ ᱜᱨᱩᱯ, ᱡᱤᱭᱳ ᱠᱳᱢᱯᱟᱱᱤ, ᱢᱩᱠᱮᱥ ᱟᱢᱵᱟᱱᱤ, ᱱᱩᱠᱩ ᱠᱚᱣᱟᱜ ᱠᱟᱹᱦᱱᱤ, ᱩᱱᱠᱩ ᱦᱚᱸ ᱠᱚᱥᱴᱚ ᱠᱚ ᱵᱩᱡᱷᱟᱹᱣ ᱠᱟᱜᱼᱟ, ᱵᱟᱠᱚ ᱜᱚᱡ ᱟᱠᱟᱱᱟ, ᱛᱤᱥᱴᱟᱹᱣ ᱟᱠᱟᱱᱟ ᱠᱚ, ᱱᱤᱛᱚᱜ ᱠᱚ ᱵᱟᱧᱪᱟᱣ ᱟᱠᱟᱱᱟ, ᱠᱤᱥᱟᱹᱬ ᱪᱟᱵᱟ ᱟᱠᱟᱱᱟ ᱠᱚ᱾ ᱢᱮᱱᱫᱚ ᱡᱤᱵᱚᱱ ᱵᱚᱱ, ᱡᱤᱣᱤ ᱵᱚᱱ ᱧᱟᱢ ᱠᱟᱜᱼᱟ, ᱪᱚᱴ ᱪᱟᱸᱫᱚᱭ ᱮᱢ ᱠᱟᱜ ᱵᱚᱱᱟ, ᱱᱚᱣᱟ ᱫᱚ ᱪᱮᱫᱟᱜ ᱚᱱᱠᱟ, ᱢᱟᱱᱮ, ᱱᱚᱜᱼᱚᱭ ᱱᱚᱣᱟ ᱠᱚ ᱠᱟᱹᱢᱤ ᱠᱷᱟᱹᱛᱤᱨ ᱫᱚ ᱪᱮᱫᱟᱜ ᱵᱚᱱ ᱥᱟᱦᱟ ᱜᱤᱰᱤᱭᱟ? ᱱᱟᱥᱮᱱᱟᱜ ᱦᱚᱸ ᱚᱲᱟᱜ ᱦᱚᱲ ᱠᱟᱛᱷᱟ ᱵᱟᱵᱚᱱ ᱩᱭᱦᱟᱹᱨ ᱞᱮᱫᱟ᱾ ᱱᱚᱜᱼᱚᱭ ᱡᱮ ᱜᱚᱡ ᱛᱟᱭᱚᱢ ᱚᱲᱟᱜ ᱦᱚᱲᱟᱜ ᱚᱠᱟ ᱞᱮᱠᱟ, ᱚᱲᱟᱜ ᱦᱚᱲᱟᱜ ᱚᱵᱚᱥᱛᱟ? ᱡᱩᱫᱤ ᱢᱤᱫᱴᱟᱝ ᱜᱮ ᱦᱚᱯᱚᱱᱮ ᱛᱟᱦᱮᱸ ᱠᱚᱜᱼᱟ, ᱜᱚᱬᱮᱥ ᱢᱟᱹᱡᱷᱤ ᱢᱟᱭ ᱞᱟᱹᱭᱮᱜᱼᱟ, ᱤᱧᱤᱡ ᱦᱩᱰᱤᱧ ᱵᱚᱭᱦᱟ ᱢᱤᱫᱴᱟᱝ ᱦᱮᱱᱟᱭᱟ, ᱛᱚ ᱩᱱᱤ ᱛᱟᱦᱮᱸ ᱠᱟᱛᱮ ᱦᱚᱸ ᱢᱤᱫᱴᱟᱝ ᱢᱟᱨᱟᱝ ᱵᱚᱭᱦᱟ ᱦᱚᱸ ᱛᱚ ᱫᱟᱭᱤᱛᱛᱚ ᱢᱮᱱᱟᱜ ᱠᱟᱜᱼᱟ, ᱥᱮ ᱵᱟᱨ ᱵᱚᱭᱦᱟᱭᱮᱱᱟ ᱠᱤᱱ ᱢᱮᱱᱛᱮ, ᱦᱟᱯᱮ ᱤᱧᱤᱧ ᱜᱩᱡᱩᱜ ᱨᱮᱦᱚᱸ ᱪᱮᱫ ᱦᱚᱸ ᱵᱟᱝᱟ, ᱤᱧ ᱟᱭᱳ ᱵᱟᱵᱟ ᱧᱮᱞ ᱵᱟᱠᱷᱨᱟ ᱢᱟ ᱤᱧ ᱦᱩᱰᱤᱧ ᱵᱚᱭᱦᱟ ᱢᱮᱱᱟᱭ, ᱡᱩᱫᱤ ᱢᱤᱫᱴᱟᱝ ᱜᱮ ᱵᱚᱭᱦᱟᱭ ᱦᱩᱭ ᱠᱚᱜᱼᱟᱭ ᱛᱚᱵᱮ᱾ ᱟᱨ ᱛᱟᱯᱚᱨᱮ ᱦᱟᱹᱱᱤ ᱡᱟᱦᱟᱸᱭ ᱡᱚᱛᱤᱠᱟ ᱦᱮᱢᱵᱨᱚᱢ, ᱩᱱᱤ ᱜᱚᱡ ᱠᱮᱫᱮᱭᱟ, ᱩᱱᱤ ᱢᱤᱫᱴᱟᱝ ᱠᱩᱲᱤ ᱠᱟᱱᱟᱭ ᱥᱮ ᱟᱨᱦᱚᱸ ᱟᱨ ᱮᱴᱟᱜ ᱠᱚ ᱠᱩᱲᱤ ᱢᱮᱱᱟᱜ ᱠᱟᱜ ᱠᱚᱣᱟ? ᱩᱱᱤ ᱡᱩᱫᱤ ᱚᱲᱟᱜ ᱨᱤᱱᱤᱡ ᱢᱤᱫᱴᱟᱝ ᱜᱮᱭᱟᱭ ᱠᱩᱲᱤ, ᱩᱱᱤ ᱢᱟᱢ ᱜᱚᱡ ᱠᱮᱫᱮᱭᱟ, ᱪᱮᱫ ᱵᱮᱥᱮᱢ ᱠᱟᱹᱢᱤ ᱠᱮᱫᱟ? ᱛᱚ ᱤᱧᱟᱹᱜ ᱢᱮᱱ ᱨᱮ ᱟᱹᱭᱤᱱ ᱤᱫᱤ ᱠᱟᱛᱮ ᱫᱚ ᱱᱚᱣᱟ ᱫᱚ ᱵᱟᱭ ᱴᱷᱤᱠᱟᱭ᱾ ᱢᱮᱱᱠᱷᱟᱱ ᱱᱚᱜᱼᱚᱭ ᱡᱮ ᱡᱟᱦᱟᱸ ᱜᱷᱚᱴᱚᱱᱟ ᱜᱚᱬᱮᱥ ᱢᱟᱹᱡᱷᱤ ᱠᱚᱨᱟᱣ ᱠᱮᱜᱼᱟᱭ, ᱟᱹᱭᱤᱱ ᱦᱟᱛ ᱛᱮ ᱤᱫᱤ ᱠᱮᱜᱼᱟᱭ, ᱦᱟᱛ ᱛᱮ ᱤᱫᱤ ᱠᱮᱫ ᱛᱮ ᱟᱡ ᱦᱚᱸᱭ ᱢᱟᱱᱮ ᱰᱤᱥᱢᱤᱥ, ᱟᱡᱟᱜ ᱞᱟᱭᱤᱯᱷ ᱦᱚᱸᱭ ᱰᱤᱥᱢᱤᱥ ᱠᱮᱜᱼᱟᱭ᱾ ᱛᱚ ᱱᱚᱣᱟ ᱨᱮᱱᱟᱜ ᱛᱟᱦᱮᱸ ᱠᱟᱱᱟ ᱠᱳᱨᱴ ᱠᱚᱪᱟᱹᱨᱤ ᱥᱮᱱᱛᱮ ᱠᱮᱥ ᱠᱟᱥ ᱠᱟᱛᱮ ᱦᱟᱱᱛᱮ ᱛᱮ ᱞᱟᱹᱲᱦᱟᱹᱭ ᱜᱟᱱ ᱠᱚᱜᱼᱟ᱾ ᱟᱫᱚ ᱜᱚᱬᱮᱥ ᱢᱟᱹᱡᱷᱤ ᱱᱚᱝᱠᱟ ᱦᱚᱸᱭ ᱵᱷᱟᱹᱵᱤ ᱠᱮᱜᱼᱟᱭ, ᱚᱠᱚᱭᱤᱧ ᱠᱮᱥ ᱟᱭᱟ? ᱠᱩᱲᱤᱧ ᱠᱮᱥ ᱟᱭᱟ, ᱠᱩᱲᱤ ᱦᱚᱸ ᱯᱩᱞᱤᱥ ᱰᱤᱯᱟᱨᱴᱢᱮᱱᱴ ᱨᱤᱱᱤᱡ, ᱠᱚᱲᱟᱧ ᱠᱮᱥ ᱟᱭᱟ, ᱠᱚᱲᱟ ᱦᱚᱸ ᱯᱩᱞᱤᱥ ᱰᱤᱯᱟᱨᱴᱢᱮᱱᱴ, ᱟᱹᱠᱤᱱ ᱢᱟ ᱵᱟᱱᱟ ᱦᱚᱲ ᱯᱩᱞᱤᱥ ᱰᱤᱯᱟᱨᱴᱢᱮᱱᱴ, ᱩᱱᱠᱤᱱ ᱪᱮᱫ ᱠᱚ ᱛᱟᱨᱠᱤᱱ ᱞᱟᱹᱭᱟ, ᱚᱱᱟᱜᱮ ᱥᱟᱹᱨᱤ ᱢᱮᱱᱛᱮ ᱠᱚ ᱵᱷᱟᱹᱵᱤᱭᱟ᱾ ᱚᱱᱟ ᱠᱷᱟᱹᱛᱤᱨ ᱟᱡᱟᱜ ᱢᱚᱱᱮᱨᱮ ᱡᱟᱦᱟᱸ ᱦᱮᱡ ᱮᱱᱟ, ᱚᱱᱟᱜᱮ ᱠᱟᱹᱢᱤ ᱠᱮᱜᱼᱟᱭ᱾ ᱟᱫᱚ ᱚᱱᱮ ᱵᱟᱵᱚᱱ ᱞᱟᱹᱭᱮᱜᱼᱟ, ᱢᱤᱢᱤᱫᱴᱟᱝ ᱦᱚᱲ ᱟᱹᱰᱤ ᱢᱟᱨᱟᱝ ᱢᱟᱨᱟᱝ ᱠᱨᱟᱭᱤᱢ ᱠᱚ ᱠᱚᱨᱟᱣᱟ, ᱢᱮᱱᱠᱷᱟᱱ ᱚᱱᱟ ᱠᱨᱟᱭᱤᱢ ᱯᱟᱹᱪᱷᱞᱟᱹ ᱨᱮ ᱟᱹᱰᱤ ᱠᱷᱟᱛᱟᱨᱱᱟᱠ ᱥᱴᱳᱨᱤ ᱛᱟᱦᱮᱸ ᱠᱚᱜᱼᱟ᱾ ᱡᱷᱚᱛᱚ ᱦᱚᱲ ᱫᱚ ᱠᱷᱟᱹᱞᱤ ᱨᱟᱹᱥᱠᱟᱹ ᱛᱮᱫᱚ ᱵᱟᱠᱚ ᱠᱚᱨᱟᱣᱟ᱾ ᱱᱩᱭ ᱫᱚ ᱨᱟᱹᱥᱠᱟᱹ ᱛᱮᱫᱚ ᱵᱟᱭ ᱠᱨᱟᱭᱤᱢ ᱠᱟᱜᱼᱟ᱾ ᱚᱱᱠᱟ ᱡᱚᱞᱚᱱᱮ ᱵᱩᱡᱷᱟᱹᱣ ᱠᱟᱜᱼᱟᱭ, ᱩᱱᱟᱹᱜ ᱠᱚᱥᱴᱚᱭ ᱵᱩᱡᱷᱟᱹᱣ ᱠᱟᱜᱼᱟᱭ, ᱩᱱᱤ ᱵᱟᱭ ᱥᱟᱦᱟᱣ ᱫᱟᱲᱮ ᱠᱟᱣᱟᱜᱼᱟᱭ, ᱚᱱᱟ ᱠᱷᱟᱹᱛᱤᱨ ᱱᱚᱝᱠᱟᱭ ᱠᱟᱹᱢᱤ ᱠᱟᱜᱼᱟ᱾ ᱛᱟᱯᱚᱨᱮ ᱩᱱᱤ ᱡᱚ ᱡᱟᱦᱟᱸ ᱵᱷᱤᱰᱤᱭᱳ ᱨᱮ ᱞᱟᱹᱭᱮᱜᱼᱟᱭ, ᱤᱧ ᱫᱚ 14 ᱛᱟᱹᱨᱤᱠᱷ ᱦᱤᱞᱳᱜ ᱥᱮ ᱛᱤᱥᱚᱜ ᱦᱟᱸᱜ ᱮ ᱧᱮᱞ ᱠᱮᱫ ᱠᱤᱱᱟᱭ, ᱤᱱᱟᱹ ᱛᱟᱭᱚᱢ ᱱᱚᱣᱟ ᱥᱴᱮᱯ ᱮ ᱦᱟᱛᱟᱣ ᱠᱮᱜᱼᱟᱭ᱾ ᱢᱮᱱᱠᱷᱟᱱ ᱧᱮᱞ ᱜᱮ ᱪᱮᱫ ᱤᱱ ᱦᱤᱞᱳᱜ ᱮ ᱧᱮᱞ ᱠᱮᱫ ᱠᱤᱱᱟᱭ, ᱠᱤᱱᱛᱩ ᱟᱹᱠᱤᱱ ᱵᱷᱤᱛᱤᱨ ᱨᱮ ᱰᱤᱥᱴᱟᱨᱵᱮᱱᱥ ᱟᱨ ᱵᱟᱝ ᱰᱟᱣᱩᱴ, ᱚᱱᱟ ᱠᱚᱫᱚ ᱟᱹᱰᱤ ᱢᱟᱲᱟᱝ ᱠᱷᱚᱱ ᱜᱮ ᱪᱟᱹᱞᱩ ᱞᱮᱱᱟ᱾ ᱡᱩᱫᱤ ᱵᱟᱝ ᱪᱟᱹᱞᱩ ᱠᱚᱜᱼᱟ, ᱱᱩᱭ ᱪᱤᱠᱟᱹᱛᱮ ᱥᱤᱭᱳᱨ ᱠᱚᱜᱼᱟᱭ ᱢᱤᱫ ᱫᱤᱱᱟᱜ ᱧᱮᱞ ᱛᱮᱫᱚ? ᱩᱱᱤ ᱢᱟᱲᱟᱝ ᱠᱷᱚᱱ ᱦᱚᱸ ᱟᱹᱰᱤᱜᱟᱱ ᱥᱩᱨᱟᱠ ᱮ ᱧᱟᱢ ᱠᱟᱜᱼᱟᱭ, ᱟᱹᱰᱤᱜᱟᱱ ᱚᱱᱠᱟᱜᱮ ᱮᱵᱷᱤᱰᱮᱱᱥ ᱮ ᱫᱚᱦᱚ ᱠᱟᱜᱼᱟᱭ᱾ ᱢᱩᱪᱟᱹᱫ ᱨᱮ ᱱᱚᱜᱼᱚᱭ ᱱᱚᱣᱟ ᱡᱚᱠᱷᱚᱱ ᱯᱷᱟᱭᱱᱟᱞ, ᱱᱚᱣᱟ ᱫᱚ ᱯᱷᱟᱭᱱᱟᱞ ᱴᱚᱪ ᱛᱟᱦᱮᱸ ᱠᱟᱱ ᱛᱟᱭᱟ, ᱛᱮᱦᱮᱧ ᱡᱩᱫᱤᱧ ᱧᱟᱢᱮᱭᱟ ᱟᱨ ᱥᱟᱹᱨᱤᱜᱮ ᱡᱩᱫᱤ ᱚᱱᱠᱟᱱ ᱜᱷᱚᱴᱚᱱᱟ ᱜᱷᱚᱴᱟᱣ ᱠᱟᱱᱟ, ᱛᱚᱵᱮ ᱫᱚ ᱵᱟᱹᱧ ᱵᱟᱹᱜᱤᱭᱟ᱾ ᱯᱷᱟᱭᱱᱟᱞ ᱡᱚᱠᱷᱚᱱᱮ ᱧᱮᱞ ᱠᱮᱫ ᱠᱤᱱᱟᱭ ᱥᱟᱹᱨᱤᱜᱮ, ᱟᱫᱚ ᱪᱮᱫ ᱮᱢ ᱢᱮᱛᱟᱭᱟ? ᱛᱟᱯᱚᱨᱮ ᱢᱤᱫᱴᱟᱝ ᱨᱤᱞᱮᱥᱚᱱ ᱨᱮ ᱰᱤᱥᱴᱟᱨᱵᱮᱱᱥ ᱦᱤᱡᱩᱜ ᱠᱷᱟᱱ ᱵᱚᱲᱦᱮ ᱛᱮ ᱠᱚᱲᱟ ᱠᱩᱲᱤ ᱠᱤᱱ ᱴᱷᱤᱠᱟᱹ ᱫᱟᱲᱮᱭᱟᱜᱼᱟ? ᱤᱧ ᱢᱤᱫᱴᱟᱝ ᱠᱩᱲᱤᱧ ᱠᱩᱥᱤᱭᱟᱭᱟ, ᱩᱱᱤ ᱠᱩᱲᱤ ᱟᱨ ᱢᱤᱫᱴᱟᱝ ᱠᱚᱲᱟᱭ ᱠᱩᱥᱤᱭᱟᱭᱟ᱾ ᱢᱟᱲᱟᱝ ᱫᱚ 2 ᱵᱚᱪᱷᱚᱨ, 5 ᱵᱚᱪᱷᱚᱨ ᱤᱧ ᱡᱩᱫᱤᱧ ᱨᱚᱯᱚᱲᱟ ᱩᱱᱤ ᱠᱩᱲᱤ ᱥᱟᱞᱟᱜ, ᱵᱮᱥ ᱜᱮᱞᱤᱧ ᱨᱚᱯᱚᱲᱟ, ᱦᱟᱭ ᱵᱮᱵᱤ, ᱦᱟᱭ ᱥᱳᱱᱟ, ᱡᱷᱚᱛᱚᱱᱟᱜ ᱜᱮ ᱴᱷᱤᱠ, ᱡᱚᱢ ᱠᱮᱜᱼᱟᱢ, ᱧᱩ ᱠᱮᱜᱼᱟᱢ, ᱡᱷᱚᱛᱚᱱᱟᱜ ᱜᱮ ᱴᱷᱤᱠ᱾ 5 ᱵᱚᱪᱷᱚᱨ ᱛᱟᱭᱚᱢ ᱩᱱᱤ ᱢᱤᱫᱴᱟᱝ ᱯᱚᱡᱤᱥᱚᱱ ᱨᱮ ᱛᱟᱦᱮᱱ ᱠᱟᱱᱟᱭ, ᱠᱤᱢᱵᱟ ᱛᱟᱭᱚᱢ ᱛᱮ ᱣᱮᱴᱤᱝ ᱤᱧ ᱧᱟᱢ ᱤᱫᱤᱭᱟ, ᱠᱤ ᱛᱟᱭᱚᱢ ᱛᱮ ᱤᱧᱮ ᱤᱜᱱᱳᱨ ᱤᱧᱟᱭ, ᱠᱤᱢᱵᱟ ᱤᱧᱤᱧ ᱥᱟᱭᱤᱰ ᱤᱫᱤᱭᱤᱧᱟᱭ, ᱚᱱᱟ ᱢᱟᱧ ᱴᱷᱤᱠᱟᱹ ᱫᱟᱲᱮᱭᱟᱜ ᱜᱮᱭᱟ ᱥᱮ, ᱱᱩᱭ ᱱᱮᱛᱟᱨ ᱵᱟᱭ ᱠᱩᱥᱤᱭᱟᱹᱧ ᱠᱟᱱᱟ᱾ ᱢᱟᱲᱟᱝ ᱦᱚᱦᱚ ᱯᱤᱪᱷᱤ ᱦᱤᱡᱩᱜ ᱠᱟᱱ ᱛᱟᱦᱮᱸᱫ, ᱱᱮᱛᱟᱨ ᱵᱟᱭ ᱦᱤᱡᱩᱜ ᱠᱟᱱᱟ, ᱢᱮᱱᱫᱚ ᱴᱷᱤᱠᱟᱹ ᱤᱫᱤᱭᱟ᱾ ᱚᱱᱟ ᱤᱫᱤ ᱠᱟᱛᱮ ᱰᱟᱣᱩᱴ ᱠᱨᱤᱭᱮᱴᱚᱜᱼᱟ, ᱰᱟᱣᱩᱴ ᱠᱨᱤᱭᱮᱴ ᱮᱱ ᱯᱚᱨᱮ ᱚᱱᱮ ᱚᱱᱠᱟᱱᱟᱜ, ᱟᱫᱚ ᱪᱮᱫ ᱤᱧ ᱞᱟᱹᱭᱟ, ᱚᱱᱮ ᱚᱱᱠᱟᱱ ᱠᱟᱹᱢᱤ ᱠᱚᱠᱚ ᱠᱚᱨᱟᱣᱮᱫ ᱛᱟᱵᱚᱱᱟ᱾ ᱟᱹᱰᱤ ᱫᱩᱠ, ᱟᱹᱰᱤ ᱫᱩᱠ ᱱᱚᱣᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱩᱲᱤ ᱢᱮᱱᱟᱜ ᱯᱮ ᱛᱟᱵᱚᱱᱟ, ᱱᱚᱣᱟ ᱵᱷᱤᱰᱤᱭᱳ ᱢᱟᱫᱽᱫᱷᱚᱢ ᱛᱮ, ᱢᱟᱲᱟᱝ ᱢᱤᱫᱴᱮᱱ ᱵᱷᱤᱰᱤᱭᱳᱧ ᱟᱲᱟᱜ ᱞᱮᱜᱼᱟ, ᱟᱞᱮ ᱮᱨᱤᱭᱟ ᱨᱮᱱᱟᱜ ᱜᱷᱚᱴᱚᱱᱟ ᱟᱨ ᱱᱚᱣᱟ ᱜᱷᱚᱴᱚᱱᱟ ᱵᱟᱱᱟᱨ ᱥᱚᱢᱟᱱ ᱜᱷᱚᱴᱚᱱᱟ᱾ ᱧᱮᱞ ᱛᱟᱵᱚᱱ ᱯᱮ, ᱫᱩᱞᱟᱹᱲ ᱯᱮ, ᱫᱩᱞᱟᱹᱲ ᱯᱮ, ᱢᱚᱱᱮ ᱮᱢ ᱠᱟᱛᱮ ᱫᱩᱞᱟᱹᱲ ᱯᱮ᱾ ᱴᱷᱤᱠ ᱜᱮᱭᱟ, ᱡᱩᱫᱤ ᱯᱮ ᱫᱩᱞᱟᱹᱲᱮᱜᱼᱟ, ᱵᱚᱭᱚᱥ ᱨᱮᱱᱟᱜ ᱫᱚᱥ ᱠᱟᱱᱟ, ᱫᱩᱞᱟᱹᱲᱮᱜᱼᱟ ᱯᱮ, ᱛᱚ ᱫᱩᱞᱟᱹᱲᱮᱜᱼᱟ ᱯᱮ ᱡᱟᱦᱟᱸᱭ ᱥᱟᱞᱟᱜ, ᱩᱱᱤ ᱥᱟᱞᱟᱜ ᱜᱮ ᱥᱚᱝᱥᱟᱨ ᱯᱮ ᱥᱮ, ᱩᱱᱤ ᱥᱟᱞᱟᱜ ᱜᱮ ᱥᱚᱝᱥᱟᱨ ᱯᱮ, ᱩᱱᱤ ᱥᱟᱞᱟᱜ ᱜᱮ ᱢᱚᱱᱮ ᱮᱢ ᱯᱮ, ᱡᱚᱛᱚᱱᱟᱜ ᱴᱷᱤᱠᱚᱜᱼᱟ᱾ ᱟᱨ ᱡᱩᱫᱤ ᱯᱮ ᱵᱚᱫᱚᱞ ᱠᱚᱣᱟ, ᱦᱟᱹᱱᱤ ᱴᱷᱮᱡ ᱱᱟᱹᱭ ᱴᱷᱮᱡ, ᱱᱟᱹᱭ ᱴᱷᱮᱡ ᱵᱟᱝᱟ ᱦᱟᱹᱱᱤ ᱴᱷᱮᱡ, ᱦᱟᱹᱱᱤ ᱴᱷᱮᱡ ᱵᱟᱝᱟ ᱱᱟᱹᱭ ᱴᱷᱮᱡ, ᱚᱱᱟ ᱫᱚ ᱵᱟᱭ ᱴᱷᱤᱠᱚᱜᱼᱟ᱾ ᱚᱱᱟ ᱫᱚ ᱵᱟᱭ ᱴᱷᱤᱠᱚᱜ ᱜᱮᱭᱟ ᱥᱟᱹᱨᱤ ᱜᱮ ᱵᱚᱭᱦᱟ ᱢᱤᱥᱤ ᱠᱚ᱾ ᱟᱨ ᱚᱱᱮ ᱚᱱᱟ ᱠᱷᱟᱹᱛᱤᱨ ᱜᱮ ᱱᱚᱝᱠᱟᱱ ᱜᱷᱚᱴᱚᱱᱟ ᱫᱚ ᱜᱷᱚᱴᱟᱜ ᱠᱟᱱᱟ᱾ ᱛᱚ ᱧᱮᱞ ᱛᱟᱵᱚᱱ ᱯᱮ, ᱟᱯᱮᱭᱟᱜ ᱢᱚᱱᱮ ᱨᱮ ᱪᱮᱫ ᱢᱮᱱᱟᱜᱼᱟ᱾ ᱤᱧᱟᱹᱜ ᱢᱚᱱᱮ ᱨᱮ ᱱᱚᱜᱼᱚ ᱱᱚᱝᱠᱟ ᱛᱟᱦᱮᱸ ᱠᱟᱱᱟ, ᱱᱚᱣᱟ ᱠᱚ ᱠᱟᱛᱷᱟᱧ ᱞᱟᱹᱭ ᱥᱚᱫᱚᱨ ᱠᱮᱜᱼᱟ᱾ ᱟᱯᱮᱭᱟᱜ ᱢᱚᱱᱮ ᱨᱮ ᱪᱮᱫ ᱢᱮᱱᱟᱜᱼᱟ, ᱱᱤᱦᱟᱹᱛ ᱯᱮ ᱵᱟᱲᱟᱭ ᱦᱚᱪᱚᱧᱟ᱾ ᱟᱹᱰᱤ ᱫᱩᱠᱤᱧ ᱵᱩᱡᱷᱟᱹᱣ ᱠᱮᱜᱼᱟ ᱱᱚᱣᱟ ᱜᱷᱚᱴᱚᱱᱟ ᱟᱸᱡᱚᱢ ᱠᱟᱛᱮ, ᱟᱨ ᱟᱭᱢᱟ ᱜᱟᱱ ᱦᱚᱲ ᱠᱚ ᱵᱷᱮᱡᱟ ᱟᱹᱫᱤᱧ ᱠᱷᱟᱹᱛᱤᱨ ᱱᱚᱣᱟ ᱵᱷᱤᱰᱤᱭᱳ ᱦᱚᱧ ᱵᱮᱱᱟᱣ ᱠᱮᱜᱼᱟ᱾ ᱫᱤᱥᱚᱢ ᱦᱚᱲ ᱢᱟᱲᱟᱝ ᱨᱮᱧ ᱟᱹᱜᱩ ᱠᱮᱜᱼᱟ᱾ ᱱᱚᱜᱼᱚᱭ ᱱᱚᱝᱠᱟ ᱜᱷᱚᱴᱚᱱᱟ ᱜᱷᱚᱴᱟᱣ ᱟᱠᱟᱱᱟ ᱡᱷᱟᱲᱠᱷᱚᱸᱰ ᱡᱟᱢᱥᱮᱫᱽᱯᱩᱨ ᱥᱮᱫ ᱨᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾